ᱜᱮ ᱟᱯᱮᱭᱟᱜ ᱥᱟᱱᱟᱢᱟᱜ ᱵᱟᱱᱟᱨ ᱛᱤ ᱛᱷᱚᱲᱟ ᱵᱟᱱᱟᱨ ᱛᱤ ᱵᱚ ᱛᱩᱞ ᱢᱟ᱾ ᱟᱨ ᱛᱩᱞ ᱠᱟᱛᱮ ᱛᱷᱚᱲᱟ ᱟᱥᱤᱨᱵᱟᱫᱽ ᱮᱢᱚᱜ ᱯᱮ ᱟᱯᱮ ᱨᱮᱱ ᱵᱮᱴᱟ ᱦᱮᱢᱚᱱᱛ ᱫᱟᱫᱟ ᱜᱮ, ᱟᱨ ᱥᱟᱶ ᱥᱟᱶᱛᱮ ᱤᱧ ᱦᱚᱸ᱾ ᱟᱨ ᱟᱯᱮᱭᱟᱜ ᱫᱩᱞᱟᱹᱲ ᱡᱟᱦᱟᱸ ᱢᱮᱱᱟᱜᱼᱟ, ᱚᱱᱟ ᱰᱷᱮᱨ ᱥᱟᱨᱟ ᱫᱩᱞᱟᱹᱲ ᱮᱢᱚᱜ ᱯᱮ᱾ ᱛᱤᱞᱠᱟ ᱢᱟᱹᱡᱷᱤ, ᱥᱤᱫᱩ ᱠᱟᱹᱱᱦᱩ, ᱯᱷᱩᱞᱳ ᱡᱷᱟᱱᱳ ᱞᱮᱠᱟᱱ ᱦᱩᱞᱜᱟᱹᱨᱤᱭᱟᱹ ᱠᱚ ᱱᱚᱣᱟ ᱢᱚᱧᱪ ᱠᱷᱚᱱ ᱜᱮ ᱜᱚᱰ ᱡᱚᱦᱟᱨ᱾ ᱟᱨ ᱥᱟᱶᱛᱮ ᱱᱚᱰᱮ ᱡᱟᱨᱣᱟ ᱟᱠᱟᱱ, ᱥᱩᱨ ᱥᱟᱺᱜᱤᱧ ᱠᱷᱚᱱ ᱦᱮᱡ ᱥᱮᱴᱮᱨ ᱟᱠᱟᱱ ᱢᱟᱱᱚᱛᱟᱱ ᱱᱟᱭᱠᱮ ᱜᱚᱰᱮᱛ, ᱢᱟᱹᱡᱷᱤ ᱵᱟᱵᱟ, ᱡᱩᱜᱽ ᱯᱟᱨᱟᱱᱤᱠ ᱵᱟᱵᱟ, ᱢᱟᱹᱡᱷᱤ ᱵᱩᱲᱦᱤ, ᱟᱨ ᱥᱟᱶᱛᱮ ᱪᱟᱸᱫᱚ ᱵᱟᱨᱟᱵᱟᱨᱤ ᱜᱚ ᱵᱟᱵᱟ ᱠᱚ, ᱵᱚᱭᱦᱟ ᱢᱤᱥᱤ ᱠᱚ, ᱥᱟᱱᱟᱢ ᱠᱚᱜᱮ ᱡᱚᱦᱟᱨ ᱟᱨ ᱫᱩᱞᱟᱹᱲ ᱜᱤᱫᱽᱨᱟᱹ ᱠᱚ᱾ ᱟᱹᱰᱤ ᱰᱷᱮᱨ ᱥᱟᱨᱟ ᱟᱥᱤᱨᱵᱟᱫᱽ᱾ ᱟᱨ ᱢᱟᱱ ᱢᱟᱹᱪᱤ ᱨᱮ ᱫᱩᱲᱩᱵ ᱟᱠᱟᱱ ᱢᱟᱱᱚᱛᱟᱱ ᱥᱟᱱᱟᱢ ᱯᱟᱨᱴᱤ ᱨᱮᱱ ᱢᱟᱨᱟᱝ ᱦᱚᱲ, ᱚᱵᱷᱤᱵᱷᱟᱵᱚᱠ ᱜᱚᱬ, ᱥᱟᱱᱟᱢ ᱠᱚᱜᱮ, ᱟᱨ ᱥᱟᱶ ᱥᱟᱶᱛᱮ ᱢᱤᱰᱤᱭᱟ ᱠᱟᱨᱢᱤ ᱠᱚ, ᱥᱩᱨᱚᱠᱥᱟ ᱠᱟᱨᱢᱤ ᱠᱚᱦᱚᱸ ᱤᱧ ᱥᱮᱱ ᱠᱷᱚᱱ ᱟᱭᱢᱟ ᱜᱩᱱ ᱢᱟᱱᱟᱣ ᱡᱚᱦᱟᱨ᱾ ᱛᱮᱦᱮᱧ ᱱᱚᱣᱟ ᱠᱷᱟᱱᱰᱳᱞᱤ ᱨᱮ ᱟᱵᱚ ᱦᱮᱡ ᱮᱱᱟ ᱵᱚᱱ, ᱟᱨ ᱛᱮᱦᱮᱧ ᱫᱤᱥᱚᱢ ᱜᱩᱨᱩ ᱥᱤᱵᱩ ᱥᱚᱨᱮᱱ ᱡᱤ ᱨᱮ ᱟᱨ ᱜᱚᱜᱚ ᱨᱩᱯᱤ ᱥᱚᱨᱮᱱ ᱨᱮᱭᱟᱜ ᱟᱥᱤᱨᱵᱟᱫᱽ ᱦᱟᱛᱟᱣ ᱠᱟᱛᱮ ᱩᱱᱠᱩᱣᱟᱜ ᱫᱩᱞᱟᱹᱲ ᱦᱟᱛᱟᱣ ᱠᱟᱛᱮ, ᱩᱱᱠᱩᱣᱟᱜ ᱱᱮᱦᱚᱨ ᱦᱟᱛᱟᱣ ᱠᱟᱛᱮ ᱟᱯᱮ ᱠᱚ ᱛᱟᱞᱟᱨᱮ ᱦᱮᱡ ᱥᱮᱴᱮᱨ ᱟᱠᱟᱱ᱾ ᱜᱟᱯᱟ ᱱᱚᱢᱤᱱᱮᱥᱚᱱ ᱨᱮᱭᱟᱜ ᱰᱮᱴ ᱠᱟᱱ ᱜᱮᱭᱟ᱾ ᱱᱚᱢᱤᱱᱮᱥᱚᱱ ᱠᱟᱱᱟ ᱜᱟᱸᱰᱮ ᱨᱮᱭᱟᱜ ᱟᱯᱮᱭᱟᱜ ᱡᱟᱦᱟᱸ ᱤᱧ 5 ᱢᱟᱹᱦᱤᱱᱟᱹ ᱯᱟᱹᱦᱤᱞ ᱨᱮᱜᱮ, 5 ᱢᱟᱥ ᱯᱟᱹᱦᱤᱞ ᱨᱮᱜᱮ ᱟᱯᱮᱭᱟᱜ ᱫᱟᱲᱮ ᱛᱮᱜᱮ ᱟᱯᱮᱭᱟᱜ ᱤᱧ ᱯᱨᱚᱛᱤᱱᱤᱫᱷᱤ ᱠᱤᱫᱤᱧ ᱱᱚᱣᱟ ᱜᱟᱸᱰᱮ ᱠᱷᱚᱱ ᱜᱮ᱾ ᱚᱱᱟ ᱨᱮᱭᱟᱜ ᱯᱩᱨᱟᱹ ᱡᱷᱟᱲᱠᱷᱚᱸᱰ ᱫᱤᱥᱚᱢ ᱨᱮ ᱱᱤᱛᱚᱜ ᱠᱷᱟᱹᱞᱤ ᱜᱟᱸᱰᱮ ᱫᱚ ᱵᱟᱝ, ᱯᱩᱨᱟᱹ ᱡᱷᱟᱲᱠᱷᱚᱸᱰ ᱫᱤᱥᱚᱢ ᱨᱮ 81 ᱥᱤᱴ ᱨᱮᱭᱟᱜ ᱪᱩᱱᱟᱣ ᱦᱚᱸ ᱢᱮᱱᱟᱜᱼᱟ᱾ ᱟᱨ ᱱᱚᱣᱟ ᱠᱟᱛᱷᱟ ᱢᱮᱱᱟᱜᱼᱟ, ᱚᱱᱟ ᱜᱩᱨᱩᱡᱤ ᱞᱟᱹᱭ ᱠᱮᱫᱮᱭᱟᱭ, ᱠᱷᱟᱹᱞᱤ ᱟᱢ ᱚᱱᱟ ᱫᱤᱥᱟᱹ ᱠᱚ ᱢᱮ, ᱡᱟᱦᱟᱸ ᱞᱮᱠᱟᱱ ᱜᱩᱨᱩᱡᱤ ᱟᱭᱟᱜ ᱯᱩᱨᱟᱹ ᱡᱤᱵᱚᱱ, ᱟᱭᱟᱜ ᱵᱟᱪᱯᱚᱱ, ᱟᱭᱟᱜ ᱡᱟᱵᱟᱱᱤ, ᱟᱭᱟᱜ ᱯᱩᱨᱟᱹ ᱡᱤᱵᱚᱱ ᱞᱟᱜᱟᱣ ᱠᱮᱫᱟᱭ ᱱᱚᱣᱟ ᱡᱷᱟᱲᱠᱷᱚᱸᱰ ᱫᱤᱥᱚᱢ ᱧᱩᱛᱩᱢ ᱦᱟᱛᱟᱣ ᱞᱟᱹᱜᱤᱫ᱾ ᱟᱨ ᱧᱩᱛᱩᱢ ᱥᱟᱶᱛᱮ ᱱᱚᱣᱟ ᱡᱷᱟᱲᱠᱷᱚᱸᱰ ᱨᱮ ᱥᱟᱱᱟᱢ ᱦᱚᱲ, ᱟᱵᱚᱣᱟᱜ ᱠᱷᱟᱥ ᱠᱟᱨ ᱟᱵᱚᱣᱟᱜ ᱟᱹᱫᱤᱵᱟᱹᱥᱤ ᱦᱚᱲ ᱠᱚ ᱟᱭᱟᱜ ᱥᱚᱢᱢᱟᱱ, ᱟᱭᱟᱜ ᱚᱫᱷᱤᱠᱟᱨ, ᱟᱭᱟᱜ ᱥᱟᱱᱟᱢ ᱡᱟᱹᱨᱩᱨᱟᱛ ᱡᱤᱱᱤᱥ ᱡᱟᱦᱟᱸ ᱛᱟᱦᱮᱸ ᱞᱮᱱᱟᱭ, ᱚᱱᱟ ᱪᱮᱫ ᱞᱮᱠᱟ ᱜᱩᱨᱩᱡᱤ ᱮᱢᱚᱜ ᱟᱭ, ᱢᱟᱱ ᱥᱚᱢᱢᱟᱱ ᱵᱟᱲᱦᱟᱣᱟᱭ, ᱟᱨ ᱥᱟᱶᱛᱮ ᱟᱵᱚᱣᱟᱜ ᱥᱟᱱᱛᱟᱲ ᱦᱚᱲ, ᱟᱵᱚᱣᱟᱜ ᱟᱹᱫᱤᱵᱟᱹᱥᱤ ᱦᱚᱲ ᱪᱮᱫ ᱞᱮᱠᱟ ᱥᱤᱠᱥᱟ ᱨᱮ, ᱠᱷᱮᱞᱠᱩᱫ ᱨᱮ, ᱱᱚᱠᱨᱤ ᱪᱟᱠᱨᱤ ᱨᱮ ᱟᱨ ᱥᱟᱱᱟᱢᱟᱜ ᱪᱷᱮᱛᱨᱚ ᱨᱮ ᱪᱮᱫ ᱞᱮᱠᱟ ᱞᱟᱦᱟᱜ ᱟᱠᱚ, ᱚᱱᱟ ᱨᱮᱭᱟᱜ ᱨᱩᱯᱨᱮᱠᱷᱟ ᱜᱩᱨᱩᱡᱤ, ᱫᱤᱥᱚᱢ ᱜᱩᱨᱩᱡᱤ ᱨᱮᱭᱟᱜ ᱢᱚᱱᱮ ᱨᱮ ᱢᱮᱱᱟᱜᱼᱟ᱾ ᱟᱨ ᱚᱱᱟ ᱠᱟᱛᱷᱟ ᱞᱟᱹᱭ ᱠᱮᱫᱮᱭᱟᱭ, ᱟᱢ ᱴᱷᱮᱱ ᱡᱤᱢᱢᱮᱫᱟᱨᱤ ᱢᱮᱱᱟᱜᱼᱟ, ᱜᱟᱸᱰᱮᱭᱟ ᱦᱚᱸ ᱟᱨ ᱜᱟᱸᱰᱮᱭᱟ ᱥᱟᱶᱛᱮ ᱡᱷᱟᱲᱠᱷᱚᱸᱰ ᱫᱤᱥᱚᱢ ᱨᱮᱱ ᱟᱵᱚᱣᱟᱜ ᱟᱹᱫᱤᱵᱟᱹᱥᱤ ᱦᱚᱲ ᱨᱮᱭᱟᱜ ᱥᱟᱱᱟᱢᱟᱜ ᱡᱤᱢᱢᱮᱫᱟᱨᱤ ᱡᱟᱦᱟᱸ ᱤᱧ ᱯᱟᱹᱦᱤᱞ ᱞᱮᱠᱟ ᱥᱟᱱᱟᱢ ᱥᱟᱶᱛᱮ ᱟᱯᱮᱭᱟᱜ ᱫᱩᱞᱟᱹᱲ ᱛᱮ, ᱟᱯᱮᱭᱟᱜ ᱫᱟᱲᱮ ᱛᱮ ᱱᱤᱱᱟᱹᱜ ᱢᱟᱨᱟᱝ ᱥᱟᱯᱱᱟ, ᱚᱱᱟ ᱠᱩᱠᱢᱩ ᱡᱟᱦᱟᱸ ᱛᱟᱦᱮᱸ ᱞᱮᱱᱟᱭ ᱠᱤ ᱡᱷᱟᱲᱠᱷᱚᱸᱰ ᱫᱤᱥᱚᱢ ᱵᱮᱱᱟᱣ ᱟᱵᱚᱱ ᱵᱷᱮᱜᱟᱨ, ᱡᱟᱦᱟᱸ ᱟᱯᱮ ᱠᱚ ᱞᱟᱹᱜᱤᱫ, ᱟᱵᱚ ᱞᱟᱹᱜᱤᱫ, ᱥᱟᱱᱟᱢ ᱠᱚ ᱞᱟᱹᱜᱤᱫ ᱥᱩᱨᱚᱠᱥᱤᱛ ᱣᱟᱛᱟᱵᱚᱨᱚᱱ ᱛᱟᱦᱮᱱᱟᱭ, ᱨᱳᱡᱽᱜᱟᱨ ᱛᱟᱦᱮᱱᱟᱭ, ᱢᱟᱱ ᱥᱚᱢᱢᱟᱱ ᱨᱮᱭᱟᱜ ᱠᱟᱛᱷᱟ ᱛᱟᱦᱮᱱᱟᱭ᱾ ᱟᱨ ᱟᱯᱮᱭᱟᱜ ᱫᱩᱞᱟᱹᱲ ᱛᱮᱜᱮ 2019 ᱨᱮᱦᱚᱸ ᱟᱯᱮᱨᱮᱱ ᱵᱮᱴᱟ, ᱟᱯᱮᱨᱮᱱ ᱫᱟᱫᱟ ᱦᱮᱢᱚᱱᱛ ᱥᱚᱨᱮᱱ ᱟᱯᱮ ᱫᱚ ᱢᱩᱠᱷᱭᱚᱢᱚᱱᱛᱨᱤ ᱦᱚᱸ ᱵᱮᱱᱟᱣ ᱞᱮᱫᱟᱭ᱾ ᱦᱮᱢᱚᱱᱛ ᱡᱤ ᱨᱮᱭᱟᱜ ᱦᱩᱫᱤᱥ ᱫᱚ ᱚᱱᱟ ᱠᱟᱱ ᱜᱮᱭᱟᱭ, ᱱᱚᱣᱟ ᱡᱷᱟᱲᱠᱷᱚᱸᱰ ᱫᱤᱥᱚᱢ ᱨᱩᱯᱤ ᱫᱟᱨᱮ ᱨᱮᱭᱟᱜ ᱨᱮᱦᱮᱫ ᱫᱚ ᱪᱮᱫ ᱞᱮᱠᱟ ᱠᱮᱴᱮᱡᱚᱜᱼᱟ᱾ ᱱᱚᱣᱟ ᱡᱷᱟᱲᱠᱷᱚᱸᱰ ᱵᱮᱱᱟᱣ ᱠᱟᱛᱮ ᱵᱤᱡᱮᱯᱤ ᱦᱚᱲ ᱫᱚ 20 ᱵᱚᱪᱷᱚᱨ ᱥᱟᱥᱚᱱ ᱠᱮᱫᱟᱭ, ᱟᱨ 20 ᱵᱚᱪᱷᱚᱨ ᱨᱮ ᱩᱱᱠᱩ ᱵᱟᱱᱟᱨ ᱛᱤ ᱛᱮᱜᱮ ᱱᱚᱣᱟ ᱡᱷᱟᱲᱠᱷᱚᱸᱰ ᱨᱮᱭᱟᱜ ᱫᱟᱨᱮ ᱞᱩᱴ ᱦᱚᱸ ᱞᱩᱴ ᱠᱮᱫᱟᱭ᱾ ᱛᱮᱦᱮᱧ ᱟᱵᱚᱣᱟᱜ ᱥᱟᱢᱟᱡᱤᱠ ᱥᱩᱨᱚᱠᱥᱟ ᱞᱟᱹᱜᱤᱫ, ᱜᱟᱨᱤᱵ ᱜᱩᱨᱵᱟ, ᱞᱟᱪᱟᱨ, ᱥᱟᱥᱤᱛ ᱦᱚᱲ ᱞᱟᱹᱜᱤᱫ ᱡᱟᱦᱟᱸ ᱠᱩᱠᱢᱩ ᱛᱟᱦᱮᱸ ᱞᱮᱱᱟᱭ ᱠᱤ ᱫᱩᱞᱟᱹᱲ ᱜᱤᱫᱽᱨᱟᱹ ᱠᱚ ᱪᱮᱫ ᱞᱮᱠᱟ ᱥᱤᱠᱥᱟ ᱧᱟᱢᱚᱜ ᱜᱮᱭᱟ, ᱪᱮᱫ ᱞᱮᱠᱟ ᱜᱚᱜᱚ ᱢᱤᱥᱤ ᱵᱚᱭᱦᱟ ᱠᱚ ᱟᱭᱟᱜ ᱥᱚᱢᱢᱟᱱ ᱧᱟᱢᱚᱜ ᱜᱮᱭᱟ᱾ ᱱᱚᱣᱟ ᱡᱷᱟᱲᱠᱷᱚᱸᱰ ᱨᱮᱱ ᱭᱩᱣᱚᱠ ᱠᱚ ᱪᱮᱫ ᱞᱮᱠᱟ ᱠᱚ ᱨᱳᱡᱽᱜᱟᱨ ᱧᱟᱢᱚᱜ ᱜᱮᱭᱟ, ᱚᱱᱟ ᱨᱮᱭᱟᱜ ᱡᱟᱦᱟᱸ ᱠᱩᱠᱢᱩ ᱛᱟᱦᱮᱸ ᱞᱮᱱᱟᱭ, ᱚᱱᱟ 20 ᱵᱚᱪᱷᱚᱨ ᱨᱮ ᱩᱱᱠᱩ ᱥᱚᱪᱟᱣ ᱦᱚᱸ ᱵᱟᱠᱚ ᱥᱚᱪᱟᱣ ᱞᱮᱫᱟ ᱠᱚ᱾ ᱟᱨ ᱱᱚᱣᱟ ᱡᱷᱟᱲᱠᱷᱚᱸᱰ ᱨᱩᱯᱤ ᱫᱟᱨᱮ ᱨᱮ ᱡᱟᱦᱟᱸ ᱡᱤᱢᱢᱮᱫᱟᱨᱤ ᱩᱱᱠᱩᱣᱟᱜ ᱛᱟᱦᱮᱸ ᱞᱮᱱᱟᱭ, ᱫᱟᱜ ᱫᱩᱞ ᱞᱟᱹᱜᱤᱫ, ᱠᱷᱟᱫ ᱮᱢᱚᱜ ᱞᱟᱹᱜᱤᱫ, ᱯᱳᱥᱚᱱ ᱠᱚ ᱞᱟᱹᱜᱤᱫ, ᱚᱱᱟ ᱦᱚᱸ ᱵᱟᱠᱚ ᱞᱟᱜᱟᱣ ᱠᱮᱫᱟ᱾ ᱱᱚᱣᱟ ᱡᱷᱟᱲᱠᱷᱚᱸᱰ ᱚᱠᱚᱭᱟᱜ ᱠᱟᱱ ᱜᱮᱭᱟ? ᱱᱚᱣᱟ ᱡᱷᱟᱲᱠᱷᱚᱸᱰ ᱫᱚ ᱟᱵᱚᱣᱟᱜ ᱠᱟᱱᱟ᱾ ᱟᱨ ᱱᱚᱣᱟ ᱡᱷᱟᱲᱠᱷᱚᱸᱰ ᱨᱮ ᱡᱟᱦᱟᱸ ᱱᱤᱛᱚᱜ ᱟᱵᱚ ᱫᱚ ᱢᱮᱛᱟᱭ ᱠᱟᱱᱟᱭ ᱵᱩᱨᱩᱜ ᱠᱟᱱᱟ, ᱛᱩᱢᱫᱟᱜ ᱴᱟᱢᱟᱠ ᱠᱟᱱᱟ, ᱟᱜᱼᱥᱟᱨ ᱠᱟᱱᱟ, ᱫᱟᱨᱮᱜ ᱠᱟᱱᱟ, ᱫᱟᱜ ᱠᱟᱱᱟ, ᱚᱱᱟ ᱨᱮᱫᱚ ᱯᱟᱹᱦᱤᱞ ᱦᱚᱠ ᱟᱵᱚᱣᱟᱜ ᱠᱟᱱ ᱜᱮᱭᱟ᱾ ᱱᱚᱣᱟ ᱟᱜᱼᱥᱟᱨ ᱨᱮ ᱟᱵᱚᱣᱟᱜ ᱟᱹᱫᱤᱵᱟᱹᱥᱤᱭᱟᱹᱛ ᱨᱮᱭᱟᱜ ᱱᱟᱜᱟᱢ ᱢᱮᱱᱟᱜᱼᱟ᱾ ᱱᱚᱣᱟ ᱛᱩᱢᱫᱟᱜ ᱴᱟᱢᱟᱠ ᱨᱮ ᱟᱵᱚᱣᱟᱜ ᱡᱤᱣᱤ ᱢᱮᱱᱟᱜᱼᱟ᱾ ᱟᱨ ᱱᱚᱣᱟ ᱮᱱᱮᱡ ᱨᱮ ᱟᱵᱚᱣᱟᱜ ᱨᱟᱹᱥᱠᱟᱹ ᱢᱮᱱᱟᱜᱼᱟ᱾ ᱟᱨ ᱱᱚᱣᱟ ᱜᱮ ᱟᱵᱚᱣᱟᱜ ᱯᱮᱦᱪᱟᱱ ᱢᱮᱱᱟᱜᱼᱟ᱾ ᱟᱨ ᱱᱚᱣᱟ ᱯᱮᱦᱪᱟᱱ ᱚᱠᱚᱭ ᱮᱢ ᱠᱮᱫᱮᱭᱟᱭ? ᱱᱚᱣᱟ ᱯᱮᱦᱪᱟᱱ ᱜᱩᱨᱩᱡᱤ, ᱫᱤᱥᱚᱢ ᱜᱩᱨᱩᱡᱤ, ᱩᱱᱤ ᱱᱚᱣᱟ ᱡᱷᱟᱲᱠᱷᱚᱸᱰ ᱧᱩᱛᱩᱢ ᱦᱟᱛᱟᱣ ᱠᱟᱛᱮ ᱟᱵᱚᱣᱟᱜ ᱥᱟᱱᱟᱢ ᱡᱟᱦᱟᱸ ᱠᱩᱠᱢᱩ ᱢᱮᱱᱟᱜᱼᱟ, ᱩᱱᱠᱩ ᱯᱩᱨᱟᱹᱜ ᱞᱟᱹᱜᱤᱫ ᱠᱟᱹᱢᱤ ᱠᱮᱫᱟᱭ᱾ ᱩᱱᱤ ᱨᱤᱱ ᱵᱮᱴᱟ, ᱟᱯᱮ ᱨᱮᱱ ᱵᱮᱴᱟ, ᱟᱯᱮ ᱨᱮᱱ ᱫᱟᱫᱟ ᱦᱮᱢᱚᱱᱛ ᱥᱚᱨᱮᱱ ᱦᱚᱸ ᱚᱱᱟ ᱥᱳᱱᱟ ᱡᱷᱟᱲᱠᱷᱚᱸᱰ ᱵᱮᱱᱟᱣ ᱞᱟᱹᱜᱤᱫ ᱱᱤᱛᱚᱜ ᱟᱭᱢᱟ ᱠᱟᱹᱢᱤ ᱠᱟᱱᱟᱭ᱾ ᱟᱯᱮ ᱵᱟᱲᱟᱭ ᱜᱮ, ᱡᱷᱟᱲᱠᱷᱚᱸᱰ ᱨᱮ, ᱟᱵᱚᱣᱟᱜ ᱡᱷᱟᱲᱠᱷᱚᱸᱰ ᱨᱮ ᱜᱤᱫᱽᱨᱟᱹ ᱠᱚ ᱯᱟᱲᱦᱟᱣ ᱞᱟᱹᱜᱤᱫ CM School of Excellence ᱵᱮᱱᱟᱣ ᱞᱮᱫᱟ᱾ ᱪᱮᱫ ᱠᱟᱱᱟ CM School of Excellence? ᱚᱱᱟ CM School of Excellence ᱠᱟᱱᱟ ᱡᱟᱦᱟᱸ ᱯᱨᱟᱭᱵᱷᱮᱴ ᱫᱟᱨ ᱨᱮ, ᱯᱨᱟᱭᱵᱷᱮᱴ ᱥᱠᱩᱞ ᱨᱮ ᱡᱟᱦᱟᱸ ᱡᱟᱫᱟ ᱴᱟᱠᱟ ᱮᱢ ᱠᱟᱛᱮ ᱯᱟᱲᱦᱟᱣ ᱨᱮᱭᱟᱜ ᱥᱤᱠᱥᱟ ᱢᱮᱱᱟᱜᱼᱟ, ᱯᱷᱮᱥᱤᱞᱤᱴᱤ ᱢᱮᱱᱟᱜᱼᱟ, ᱚᱱᱟ ᱥᱚᱨᱠᱟᱨᱤ ᱥᱠᱩᱞ ᱨᱮ ᱮᱠᱫᱚᱢ ᱱᱤᱭᱩᱱᱛᱚᱢ ᱠᱚᱢ ᱫᱟᱨ ᱨᱮ ᱥᱟᱱᱟᱢ ᱦᱚᱲ ᱞᱟᱹᱜᱤᱫ ᱚᱱᱟ ᱤᱠᱩᱣᱟᱞ ᱥᱟᱱᱟᱢᱟᱜ ᱯᱨᱟᱭᱵᱷᱮᱴ ᱥᱠᱩᱞ ᱞᱮᱠᱟ ᱫᱟᱨ ᱞᱮᱠᱟ ᱚᱱᱟ ᱥᱤᱠᱥᱟ ᱮᱢᱚᱜ ᱞᱟᱹᱜᱤᱫ ᱚᱱᱟ ᱯᱨᱚᱭᱟᱥ ᱢᱮᱱᱟᱜᱼᱟ᱾ ᱪᱮᱫ ᱞᱮᱠᱟ ᱠᱷᱟᱹᱞᱤ ᱦᱤᱱᱫᱤ ᱫᱚ ᱵᱟᱝ, ᱟᱝᱨᱮᱡᱤ ᱛᱮᱦᱚᱸ ᱵᱮᱥ ᱛᱮ ᱯᱟᱲᱦᱟᱣ ᱠᱚ ᱞᱟᱹᱜᱤᱫ, ᱛᱟᱠᱤ ᱚᱱᱟ ᱵᱟᱫ ᱨᱮ ᱟᱜᱟᱨ ᱠᱚᱞᱮᱡᱽ ᱨᱮ ᱮᱰᱢᱤᱥᱚᱱᱚᱜ ᱞᱟᱹᱜᱤᱫ ᱫᱤᱠᱠᱟᱛ ᱦᱩᱭᱩᱜ ᱠᱟᱱ ᱛᱟᱦᱮᱸᱱ ᱠᱤ ᱤᱝᱞᱤᱥ ᱫᱚ ᱵᱟᱭ ᱵᱟᱲᱟᱭᱟ, ᱪᱮᱫ ᱞᱮᱠᱟ ᱫᱚ ᱥᱠᱩᱞ ᱨᱮ ᱮᱰᱢᱤᱥᱚᱱ ᱦᱩᱭᱩᱜ ᱜᱮᱭᱟ, ᱚᱱᱟ ᱞᱟᱹᱜᱤᱫ ᱚᱱᱟ ᱫᱚ ᱨᱟᱥᱛᱟ ᱠᱟᱱ ᱜᱮᱭᱟ᱾ ᱤᱧ ᱪᱟᱞᱟᱣ ᱞᱮᱱᱟᱹᱧ ᱯᱟᱞᱟᱢᱩ ᱯᱨᱚᱢᱚᱱᱰᱚᱞ ᱨᱮ, ᱚᱱᱛᱮ ᱠᱩᱲᱤ ᱜᱤᱫᱽᱨᱟᱹ ᱞᱟᱹᱜᱤᱫ, ᱠᱚᱲᱟ ᱜᱤᱫᱽᱨᱟᱹ ᱞᱟᱹᱜᱤᱫ ᱠᱚ ᱱᱤᱛᱚᱜ ᱥᱚᱨᱠᱟᱨᱤ ᱥᱠᱩᱞ ᱨᱮᱦᱚᱸ ᱤᱧᱡᱤᱱᱤᱭᱟᱨᱤᱝ ᱯᱟᱲᱦᱟᱣ ᱞᱟᱹᱜᱤᱫ, ᱢᱮᱰᱤᱠᱮᱞ ᱯᱟᱲᱦᱟᱣ ᱞᱟᱹᱜᱤᱫ ᱟᱨ ᱤᱝᱞᱤᱥ ᱠᱳᱨᱥ ᱞᱟᱹᱜᱤᱫ, ᱟᱝᱨᱮᱡᱤ ᱯᱟᱲᱦᱟᱣ ᱞᱟᱹᱜᱤᱫ ᱡᱟᱦᱟᱸ ᱠᱳᱨᱥ ᱢᱮᱱᱟᱜᱼᱟ, ᱚᱱᱟ ᱞᱟᱹᱜᱤᱫ ᱦᱚᱸ ᱥᱚᱨᱠᱟᱨᱤ ᱥᱠᱩᱞ ᱨᱮᱜᱮ ᱯᱩᱨᱟᱹ ᱵᱮᱵᱚᱥᱛᱷᱟ ᱢᱮᱱᱟᱜᱼᱟ᱾ ᱟᱨ ᱚᱱᱟ ᱦᱚᱸ ᱡᱷᱟᱲᱠᱷᱚᱸᱰᱤ ᱥᱚᱨᱠᱟᱨ, ᱟᱯᱮ ᱨᱮᱱ ᱥᱚᱨᱠᱟᱨ, ᱟᱯᱮ ᱨᱮᱱ ᱵᱮᱴᱟ ᱨᱮᱭᱟᱜ ᱚᱱᱟ ᱫᱚ ᱭᱳᱡᱽᱱᱟ ᱠᱟᱱ ᱜᱮᱭᱟ᱾ ᱟᱵᱚ ᱫᱚ ᱥᱤᱠᱥᱤᱛ ᱦᱩᱭᱩᱜ ᱜᱮᱭᱟ᱾ ᱚᱱᱟ ᱵᱟᱫ ᱛᱮᱜᱮ ᱟᱵᱚᱣᱟᱜ ᱡᱟᱦᱟᱸ ᱞᱟᱹᱲᱦᱟᱹᱭ ᱢᱮᱱᱟᱜᱼᱟ, ᱟᱵᱚᱣᱟᱜ ᱦᱚᱠ ᱚᱫᱷᱤᱠᱟᱨ ᱨᱮᱭᱟᱜ ᱞᱟᱹᱲᱦᱟᱹᱭ, ᱚᱱᱟ ᱫᱚ ᱞᱟᱹᱲᱦᱟᱹᱭ ᱦᱚᱸ ᱟᱵᱚ ᱫᱚ ᱵᱮᱥ ᱛᱮ ᱞᱟᱹᱲᱦᱟᱹᱭ ᱟᱵᱚᱱ᱾ ᱱᱤᱡᱚ ᱦᱤᱡᱩᱜ ᱥᱚᱢᱚᱭ ᱨᱮᱦᱚᱸ ᱡᱟᱦᱟᱸ ᱠᱮᱱᱫᱨᱚ ᱨᱮ ᱥᱚᱨᱠᱟᱨ ᱠᱚ ᱢᱮᱱᱟᱜᱼᱟ, ᱟᱨ ᱯᱟᱹᱦᱤᱞ ᱡᱟᱦᱟᱸ ᱡᱷᱟᱲᱠᱷᱚᱸᱰ ᱨᱮ ᱛᱟᱦᱮᱸ ᱞᱮᱱᱟ ᱠᱚ ᱰᱚᱵᱚᱞ ᱤᱧᱡᱤᱱ ᱨᱮᱭᱟᱜ ᱥᱚᱨᱠᱟᱨ, ᱩᱱᱠᱩ ᱫᱚ ᱥᱚᱨᱠᱟᱨᱤ ᱥᱠᱩᱞ ᱠᱚ ᱵᱚᱱᱫ ᱞᱟᱹᱜᱤᱫ ᱛᱤᱱᱟᱹᱜ ᱛᱤᱱᱟᱹᱜ ᱥᱠᱩᱞ ᱠᱚ ᱵᱚᱱᱫ ᱠᱮᱫᱟ ᱠᱚ᱾ ᱟᱨ 2019 ᱵᱟᱫ ᱨᱮ ᱱᱚᱝᱠᱟ ᱜᱮ CM school of excellence ᱟᱯᱮ ᱨᱮᱱ ᱫᱟᱫᱟ ᱜᱮ ᱠᱷᱩᱞᱟᱹᱣ ᱞᱮᱫᱟᱭ᱾ ᱟᱨ ᱯᱟᱹᱦᱤᱞ ᱫᱚ ᱰᱚᱵᱚᱞ ᱤᱧᱡᱤᱱ ᱨᱮᱭᱟᱜ ᱡᱚᱵ ᱥᱚᱨᱠᱟᱨ ᱛᱟᱦᱮᱸ ᱞᱮᱱᱟᱭ, ᱦᱟᱨᱟ ᱨᱟᱥᱚᱱ ᱠᱟᱨᱰ ᱡᱟᱦᱟᱸ ᱛᱟᱦᱮᱸ ᱞᱮᱱᱟ ᱡᱷᱟᱲᱠᱷᱚᱸᱰ ᱜᱟᱨᱤᱵ ᱜᱩᱨᱵᱟ ᱨᱮᱱ, ᱚᱱᱟ ᱫᱚ ᱰᱤᱞᱤᱴ ᱠᱮᱫᱟᱭ᱾ ᱰᱤᱞᱤᱴ ᱢᱚᱛᱞᱚᱵ ᱚᱱᱟ ᱫᱚ ᱵᱚᱱᱫ ᱠᱮᱫᱟᱭ, ᱠᱮᱱᱥᱮᱞ ᱠᱮᱫᱟᱭ᱾ ᱜᱟᱨᱤᱵ ᱜᱩᱨᱵᱟ ᱦᱚᱲ ᱞᱟᱹᱜᱤᱫ ᱫᱚ ᱵᱟᱭ ᱧᱟᱢᱚᱜ ᱜᱮᱭᱟ ᱚᱱᱟ᱾ ᱚᱱᱟ ᱫᱚ ᱚᱠᱚᱭ ᱴᱷᱮᱱ, ᱚᱠᱚᱭ ᱠᱷᱚᱱ ᱫᱚ ᱦᱟᱨᱟ ᱨᱟᱥᱚᱱ ᱠᱟᱨᱰ ᱨᱮᱭᱟᱜ ᱚᱱᱟ ᱟᱱᱟᱡᱽ ᱠᱚ ᱦᱟᱛᱟᱣᱟᱭ? ᱚᱱᱟ ᱫᱚ ᱦᱚᱠ ᱠᱟᱱ ᱜᱮᱭᱟ ᱜᱟᱨᱤᱵ ᱦᱚᱲ ᱨᱮᱭᱟᱜ᱾ ᱟᱨ ᱦᱮᱡ ᱠᱟᱛᱮ ᱟᱯᱮᱭᱟᱜ ᱫᱟᱫᱟ, ᱟᱯᱮᱭᱟᱜ ᱵᱮᱴᱟ ᱢᱩᱠᱷᱭᱚᱢᱚᱱᱛᱨᱤ ᱵᱮᱱᱟᱣ ᱠᱟᱛᱮ ᱩᱱᱤ ᱫᱚ ᱦᱟᱨᱟ ᱨᱟᱥᱚᱱ ᱠᱟᱨᱰ ᱦᱚᱸ ᱮᱢ ᱞᱮᱫᱟᱭ᱾ ᱚᱱᱟ ᱵᱟᱫ ᱨᱮ ᱟᱵᱚᱣᱟᱜ ᱡᱷᱟᱲᱠᱷᱚᱸᱰ ᱨᱮᱱ ᱜᱟᱨᱤᱵ ᱜᱩᱨᱵᱟ ᱞᱟᱹᱜᱤᱫ ᱡᱟᱦᱟᱸ ᱚᱲᱟᱜ ᱛᱟᱦᱮᱸ ᱞᱮᱱᱟᱭ, ᱚᱲᱟᱜ ᱵᱮᱱᱟᱣ ᱞᱟᱹᱜᱤᱫ ᱯᱩᱭᱥᱟᱹ ᱠᱚ ᱛᱟᱦᱮᱸ ᱞᱮᱱᱟᱭ, ᱚᱱᱟ ᱫᱚ ᱵᱤᱡᱮᱯᱤ ᱦᱚᱲ ᱠᱚ ᱪᱮᱫ ᱪᱤᱠᱟᱹ ᱫᱮᱭᱟᱭ? ᱵᱷᱟᱨᱚᱛ ᱫᱤᱥᱚᱢ ᱨᱮ ᱡᱟᱦᱟᱸ ᱩᱱᱠᱩᱣᱟᱜ ᱥᱚᱨᱠᱟᱨ ᱢᱮᱱᱟᱜᱼᱟ, ᱟᱵᱚ ᱡᱷᱟᱲᱠᱷᱚᱸᱰ ᱨᱮᱱ ᱦᱚᱲ ᱨᱮᱭᱟᱜ ᱚᱲᱟᱜ ᱨᱮᱭᱟᱜ ᱵᱮᱱᱟᱣ ᱨᱮᱭᱟᱜ ᱯᱚᱭᱥᱟ ᱠᱚ, ᱚᱱᱟ ᱫᱚ ᱚᱱᱟ ᱨᱟᱡᱽ ᱨᱮ ᱵᱷᱮᱡᱟᱣ ᱠᱮᱫᱟᱭ᱾ ᱟᱨ ᱱᱤᱛᱚᱜ ᱟᱯᱮ ᱨᱮᱱ ᱵᱮᱴᱟ ᱟᱵᱚᱣᱟᱜ ᱟᱵᱟᱥ ᱭᱳᱡᱽᱱᱟ ᱟᱹᱜᱩ ᱠᱮᱫᱟᱭ᱾ ᱤᱱᱟᱹ ᱛᱟᱠᱞᱤᱯ ᱨᱮ ᱛᱟᱦᱮᱸ ᱞᱮᱱᱟ ᱟᱯᱮ ᱨᱮᱱ ᱵᱮᱴᱟ, ᱠᱤ ᱟᱵᱚᱣᱟᱜ ᱛᱤᱱᱟᱹᱜ ᱦᱚᱠ ᱚᱫᱷᱤᱠᱟᱨ ᱢᱮᱱᱟᱜᱼᱟ, ᱪᱟᱦᱮ ᱚᱱᱟ ᱥᱤᱠᱥᱟ ᱞᱟᱹᱜᱤᱫ, ᱦᱟᱨᱟ ᱨᱟᱥᱚᱱ ᱠᱟᱨᱰ ᱞᱟᱹᱜᱤᱫ, ᱪᱟᱦᱮ ᱚᱲᱟᱜ ᱵᱮᱱᱟᱣ ᱞᱟᱹᱜᱤᱫ, ᱥᱟᱱᱟᱢᱟᱜ ᱠᱷᱟᱹᱞᱤ ᱵᱤᱡᱮᱯᱤ ᱥᱟᱥᱤᱛ ᱨᱮ ᱨᱟᱡᱽ ᱨᱮᱠᱚ ᱵᱷᱮᱡᱟ ᱠᱮᱫᱟ ᱠᱚ᱾ ᱞᱮᱠᱤᱱ ᱦᱮᱡ ᱠᱟᱛᱮ ᱩᱱᱤ ᱫᱚ ᱯᱮᱭᱟ ᱠᱟᱢᱨᱟ ᱨᱮᱭᱟᱜ ᱥᱟᱶᱛᱮ ᱨᱟᱥᱳᱭ ᱚᱲᱟᱜ, ᱚᱱᱟ ᱵᱮᱱᱟᱣ ᱠᱟᱛᱮ ᱟᱵᱚᱣᱟᱜ ᱟᱣᱟᱥ ᱨᱮᱭᱟᱜ ᱭᱳᱡᱽᱱᱟ ᱟᱯᱮ ᱠᱚ ᱥᱟᱢᱟᱝ ᱨᱮ, ᱟᱯᱮ ᱠᱚ ᱛᱟᱞᱟ ᱨᱮ ᱟᱹᱜᱩ ᱠᱮᱫᱟᱭ᱾ ᱚᱱᱟ ᱥᱟᱶ ᱥᱟᱶᱛᱮ ᱥᱟᱵᱤᱛᱨᱤ ᱵᱟᱭ ᱯᱷᱩᱞᱮ ᱨᱮᱭᱟᱜ ᱭᱳᱡᱽᱱᱟ, ᱜᱤᱫᱽᱨᱟᱹ ᱠᱚ ᱯᱟᱲᱦᱟᱣ ᱫᱚ ᱵᱟᱠᱚ ᱵᱚᱱᱫᱚᱜ ᱞᱟᱹᱜᱤᱫ, ᱠᱷᱟᱹᱞᱤ ᱴᱟᱠᱟ ᱛᱮᱜᱮ ᱚᱱᱟ ᱠᱟᱠᱥᱟ 8ᱣᱤ ᱠᱷᱚᱱ ᱠᱟᱠᱥᱟ 12 ᱫᱷᱟᱹᱵᱤᱡ 40,000 ᱨᱮᱭᱟᱜ ᱡᱟᱦᱟᱸ ᱥᱚᱦᱟᱭᱛᱟ ᱨᱟᱥᱤ ᱯᱨᱚᱛᱮᱠ ᱜᱤᱫᱽᱨᱟᱹ ᱨᱮᱭᱟᱜ ᱢᱮᱱᱟᱜᱼᱟ, ᱚᱱᱟ ᱡᱤᱢᱢᱮᱫᱟᱨᱤ ᱦᱚᱸ ᱡᱷᱟᱲᱠᱷᱚᱸᱰᱤ ᱥᱚᱨᱠᱟᱨ, ᱟᱯᱮᱭᱟᱜ ᱥᱚᱨᱠᱟᱨ ᱜᱮ ᱦᱟᱛᱟᱣ ᱞᱮᱫᱟᱭ᱾ ᱫᱟᱫᱟ ᱫᱚ ᱪᱮᱫ ᱞᱟᱹᱜᱤᱫ ᱚᱱᱟ ᱫᱚ ᱥᱚᱪᱟᱭᱮᱫᱟᱭ? ᱥᱟᱱᱟᱢ ᱠᱚ ᱠᱮᱴᱮᱡᱚᱜ ᱞᱟᱹᱜᱤᱫ, ᱥᱟᱱᱟᱢ ᱟᱵᱚᱣᱟᱜ ᱡᱟᱦᱟᱸ ᱟᱹᱫᱤᱵᱟᱹᱥᱤᱭᱟᱛ ᱢᱮᱱᱟᱜᱼᱟ, ᱚᱱᱟ ᱜᱚᱨᱚᱵ ᱪᱮᱫ ᱞᱮᱠᱟ ᱵᱟᱲᱦᱟᱣ ᱟᱵᱚᱱ, ᱚᱱᱟ ᱞᱟᱹᱜᱤᱫ᱾ ᱟᱨ ᱱᱚᱣᱟ ᱫᱚ ᱟᱵᱚᱣᱟᱜ ᱚᱫᱷᱤᱠᱟᱨ ᱢᱮᱱᱟᱜᱼᱟ᱾ ᱟᱨ ᱱᱚᱣᱟ ᱚᱫᱷᱤᱠᱟᱨ ᱟᱵᱚᱣᱟᱜ ᱠᱷᱟᱹᱞᱤ ᱥᱤᱠᱥᱟ ᱨᱮᱫᱚ ᱵᱟᱝ, ᱥᱟᱱᱟᱢᱟᱜ ᱪᱷᱮᱛᱨᱚ ᱨᱮ, ᱠᱷᱮᱞ ᱠᱩᱫ ᱨᱮᱦᱚᱸ, ᱯᱟᱲᱦᱟᱣ ᱨᱮᱦᱚᱸ, ᱪᱟᱹᱠᱨᱤ ᱨᱮᱦᱚᱸ, ᱟᱵᱚᱣᱟᱜ ᱢᱟᱱ ᱥᱚᱢᱢᱟᱱ ᱨᱮᱦᱚᱸ, ᱥᱟᱱᱟᱢᱟᱜ ᱨᱮ ᱪᱮᱫ ᱞᱮᱠᱟ ᱟᱵᱚ ᱫᱚ ᱠᱟᱹᱢᱤᱭᱟᱵᱚᱱ, ᱚᱱᱟᱜᱮ ᱟᱯᱮᱨᱮᱱ ᱵᱮᱴᱟ ᱫᱤᱱ ᱨᱟᱛ ᱜᱮ ᱚᱱᱟ ᱞᱟᱹᱜᱤᱫ ᱜᱮ ᱠᱟᱹᱢᱤᱭᱮᱫᱟᱭ᱾ ᱟᱨ ᱡᱷᱟᱲᱠᱷᱚᱸᱰ ᱨᱮ, ᱡᱷᱟᱲᱠᱷᱚᱸᱰ ᱵᱮᱱᱟᱣ ᱠᱟᱛᱮ ᱱᱤᱛᱚᱜ ᱫᱚ 24 ᱥᱟᱞ ᱦᱩᱭᱩᱜ ᱠᱟᱱᱟ᱾ ᱯᱟᱹᱦᱤᱞ ᱫᱷᱟᱣ ᱜᱮ ᱚᱱᱠᱟ ᱜᱮ ᱢᱩᱠᱷᱭᱚᱢᱚᱱᱛᱨᱤ ᱦᱮᱡ ᱮᱱᱟᱭ, ᱡᱟᱦᱟᱸ ᱟᱵᱚᱣᱟᱜ ᱟᱫᱷᱤ ᱟᱵᱟᱫᱤ ᱜᱚᱜᱚ ᱵᱤᱴᱤ ᱞᱟᱹᱜᱤᱫ, ᱵᱩᱦᱤᱱ ᱠᱚ ᱞᱟᱹᱜᱤᱫ, ᱵᱟᱹᱦᱩ ᱠᱚ ᱞᱟᱹᱜᱤᱫ ᱡᱷᱟᱲᱠᱷᱚᱸᱰ ᱢᱩᱠᱷᱭᱚᱢᱚᱱᱛᱨᱤ ᱢᱟᱭᱭᱟ ᱥᱚᱢᱢᱟᱱ ᱭᱳᱡᱽᱱᱟ ᱟᱹᱜᱩ ᱞᱮᱫᱟᱭ᱾ ᱚᱱᱟ ᱢᱟᱹᱭᱭᱟ ᱥᱚᱢᱢᱟᱱ ᱫᱚ ᱪᱮᱫ ᱠᱟᱱᱟ? ᱚᱱᱟ ᱢᱟᱹᱭᱭᱟ ᱥᱚᱢᱢᱟᱱ ᱟᱵᱚᱣᱟᱜ ᱥᱣᱟᱵᱷᱤᱢᱟᱱ ᱠᱟᱱᱟ᱾ ᱚᱱᱟ ᱨᱟᱥᱤ ᱨᱮᱭᱟᱜ ᱠᱟᱛᱷᱟ ᱫᱚ ᱢᱮᱱᱟᱜᱼᱟ, ᱞᱮᱠᱤᱱ ᱚᱱᱟ ᱵᱟᱫ ᱨᱮ ᱡᱷᱟᱲᱠᱷᱚᱸᱰ ᱵᱮᱱᱟᱣ ᱠᱟᱛᱮ ᱯᱟᱹᱦᱤᱞ ᱫᱷᱟᱣ ᱜᱮ ᱦᱩᱭᱩᱜ ᱠᱟᱱ ᱜᱮᱭᱟ ᱠᱤ ᱟᱫᱷᱤ ᱟᱵᱟᱫᱤ ᱞᱟᱹᱜᱤᱫ ᱢᱤᱫᱴᱤᱡ ᱤᱱᱟᱹ ᱢᱟᱨᱟᱝ ᱯᱨᱳᱜᱨᱟᱢ, ᱤᱱᱟᱹ ᱢᱟᱨᱟᱝ ᱭᱳᱡᱽᱱᱟ ᱢᱮᱱᱟᱜᱼᱟ, ᱡᱚ ᱠᱷᱟᱹᱞᱤ ᱡᱷᱟᱲᱠᱷᱚᱸᱰ ᱫᱤᱥᱚᱢ ᱨᱮᱫᱚ ᱚᱱᱟ ᱫᱚ ᱪᱟᱨᱪᱟ ᱫᱚ ᱵᱟᱭ ᱦᱩᱭᱩᱜ ᱠᱟᱱᱟ, ᱯᱩᱨᱟᱹ ᱫᱮᱥ, ᱯᱩᱨᱟᱹ ᱵᱷᱟᱨᱚᱛ ᱨᱮ ᱚᱱᱟ ᱫᱚ ᱪᱟᱨᱪᱟ ᱨᱮᱭᱟᱜ ᱵᱤᱥᱚᱭ ᱵᱮᱱᱟᱣ ᱮᱱᱟ᱾ ᱚᱱᱟ ᱨᱮᱫᱚ ᱪᱮᱫ ᱢᱮᱱᱟᱜᱼᱟ? ᱚᱱᱟ ᱨᱮᱫᱚ 18 ᱵᱚᱪᱷᱚᱨ ᱠᱷᱚᱱ 50 ᱵᱚᱪᱷᱚᱨ ᱦᱟᱹᱵᱤᱡ ᱛᱤᱱᱟᱹᱜ ᱵᱤᱴᱤ ᱜᱚᱜᱚ ᱠᱟᱹᱠᱤ ᱠᱚ ᱢᱮᱱᱟᱜᱼᱟ, ᱩᱱᱠᱩᱣᱟᱜ ᱯᱨᱚᱛᱮᱠ ᱢᱟᱥ ᱨᱮ 1000 ᱴᱟᱠᱟ, ᱢᱤᱫ ᱵᱚᱪᱷᱚᱨ ᱨᱮ 12,000 ᱴᱟᱠᱟ᱾ ᱞᱮᱠᱤᱱ ᱚᱱᱟ ᱟᱯᱮᱭᱟᱜ ᱠᱩᱥᱤ, ᱟᱯᱮᱭᱟᱜ ᱫᱩᱞᱟᱹᱲ ᱞᱟᱹᱜᱤᱫ ᱰᱤᱥᱮᱢᱵᱚᱨ ᱢᱟᱹᱦᱤᱱᱟ ᱠᱷᱚᱱ ᱚᱱᱟ ᱫᱚ ᱵᱮᱲᱦᱟᱣ ᱠᱟᱛᱮ ᱰᱤᱥᱮᱢᱵᱚᱨ ᱠᱷᱚᱱ ᱟᱯᱮᱭᱟᱜ ᱮᱠᱟᱣᱩᱱᱴ ᱨᱮ ᱚᱱᱟ ᱫᱚ ᱴᱟᱠᱟ ᱦᱤᱡᱩᱜᱼᱟᱭ 2500 ᱴᱟᱠᱟ᱾ ᱛᱤᱱᱟᱹᱜ? ᱛᱤᱱᱟᱹᱜ? 2500᱾ ᱯᱨᱚᱛᱤ ᱢᱟᱥ 2500 ᱟᱨ ᱢᱤᱫ ᱵᱚᱪᱷᱚᱨ ᱨᱮ 30,000᱾ ᱟᱜᱟᱨ ᱢᱤᱫ ᱚᱲᱟᱜ ᱨᱮ ᱯᱮᱭᱟ ᱯᱩᱱᱭᱟ ᱢᱮᱱᱟᱜᱼᱟ, ᱛᱚ ᱟᱯᱮ ᱜᱮ ᱦᱤᱥᱟᱵ ᱞᱟᱜᱟᱣ ᱠᱚ ᱢᱮ ᱠᱤ ᱢᱤᱫ ᱚᱲᱟᱜ ᱨᱮ ᱛᱤᱱᱟᱹᱜ ᱴᱟᱠᱟ ᱦᱤᱡᱩᱜᱼᱟ᱾ ᱱᱚᱣᱟ ᱴᱟᱠᱟ ᱨᱮᱭᱟᱜ ᱠᱟᱛᱷᱟ ᱫᱚ ᱵᱟᱝ ᱠᱟᱱᱟ, ᱱᱚᱣᱟ ᱠᱟᱛᱷᱟ ᱠᱟᱱ ᱜᱮᱭᱟᱭ ᱚᱠᱚᱭ ᱱᱚᱝᱠᱟ ᱭᱳᱡᱽᱱᱟ ᱡᱷᱟᱲᱠᱷᱚᱸᱰ ᱨᱮ ᱟᱹᱜᱩ ᱞᱮᱫᱟᱭ, ᱚᱱᱟ ᱫᱚ ᱠᱟᱱᱟ ᱟᱯᱮ ᱨᱮᱱ ᱵᱮᱴᱟ, ᱟᱯᱮ ᱨᱮᱱ ᱫᱟᱫᱟ, ᱡᱟᱦᱟᱸ ᱚᱱᱟ ᱥᱚᱪᱟᱣ ᱞᱮᱫᱟᱭ ᱠᱤ ᱜᱚᱜᱚ, ᱵᱤᱴᱤ, ᱵᱚᱦᱤᱱ ᱠᱚ ᱛᱤᱱᱟᱹᱜ ᱛᱟᱠᱞᱤᱯ ᱨᱮ ᱛᱟᱦᱮᱸ ᱞᱮᱱᱟ ᱠᱚ, ᱪᱟᱦᱮ ᱯᱟᱲᱦᱟᱣ ᱞᱟᱹᱜᱤᱫ, ᱪᱟᱦᱮ ᱟᱭᱟᱜ ᱢᱟᱱ ᱥᱚᱢᱢᱟᱱ ᱞᱟᱹᱜᱤᱫ᱾ ᱟᱨ ᱩᱱᱤ ᱜᱚᱜᱚ ᱫᱚ ᱥᱟᱱᱟᱢᱟᱜ ᱚᱲᱟᱜ ᱨᱮ, ᱥᱟᱱᱟᱢᱟᱜ ᱯᱚᱨᱤᱵᱟᱨ ᱨᱮ ᱥᱮᱛᱟᱜ ᱠᱷᱚᱱ ᱧᱤᱫᱟᱹ ᱠᱷᱟᱴᱟᱣ ᱠᱟᱱᱟᱭ᱾ ᱟᱨ ᱠᱷᱟᱴᱟᱣ ᱠᱟᱛᱮ ᱩᱱᱤ ᱟᱭᱟᱜ ᱪᱤᱱᱛᱟ ᱵᱟᱹᱜᱤ ᱠᱟᱛᱮ ᱟᱭᱟᱜ ᱜᱤᱫᱽᱨᱟᱹ ᱨᱮᱭᱟᱜ ᱪᱤᱱᱛᱟᱭᱮᱫᱟᱭ, ᱟᱭᱟᱜ ᱯᱟᱹᱛᱤ ᱨᱮᱭᱟᱜ ᱪᱤᱱᱛᱟᱭᱮᱫᱟᱭ, ᱟᱭᱟᱜ ᱥᱟᱥ ᱥᱚᱥᱩᱨ ᱨᱮᱭᱟᱜ ᱪᱤᱱᱛᱟᱭᱮᱫᱟᱭ, ᱟᱭᱟᱜ ᱡᱚᱢ ᱧᱩ ᱠᱚ ᱵᱟᱹᱜᱤ ᱠᱟᱛᱮ ᱟᱭᱟᱜ ᱰᱟᱹᱵᱽᱨᱟᱹ ᱠᱚ ᱵᱟᱹᱜᱤ ᱠᱟᱛᱮ ᱪᱮᱫ ᱞᱮᱠᱟ ᱵᱮᱥ ᱛᱮ ᱜᱤᱫᱽᱨᱟᱹ ᱠᱚ ᱛᱟᱦᱮᱱᱟᱠᱚ, ᱪᱮᱫ ᱞᱮᱠᱟ ᱯᱟᱹᱛᱤ ᱛᱟᱦᱮᱱᱟᱭ, ᱪᱮᱫ ᱞᱮᱠᱟ ᱥᱟᱥ ᱥᱚᱥᱩᱨ ᱠᱚ ᱛᱟᱦᱮᱱᱟᱭ, ᱚᱱᱟ ᱜᱮ ᱪᱤᱱᱛᱟᱹᱭᱟᱭ᱾ ᱚᱱᱟ ᱨᱮᱭᱟᱜ, ᱚᱱᱟ ᱦᱩᱫᱤᱥ ᱛᱮᱜᱮ ᱱᱚᱣᱟ ᱭᱳᱡᱽᱱᱟ ᱟᱯᱮ ᱠᱚ ᱛᱟᱞᱟᱨᱮ ᱦᱮᱡ ᱮᱱᱟᱭ᱾ ᱟᱨ ᱚᱱᱟ ᱨᱮᱭᱟᱜ ᱥᱚᱜᱟᱛ ᱟᱯᱮᱭᱟᱜ ᱮᱠᱟᱣᱩᱱᱴ ᱨᱮᱦᱚᱸ ᱪᱟᱞᱟᱜᱼᱟᱭ, ᱱᱤᱛᱚᱜ ᱦᱚᱸ ᱪᱟᱞᱟᱜ ᱠᱟᱱᱟᱭ ᱯᱨᱚᱛᱤ ᱢᱟᱥ 1000 ᱴᱟᱠᱟ, ᱟᱨ ᱰᱤᱥᱮᱢᱵᱚᱨ ᱠᱷᱚᱡ ᱚᱱᱟ ᱫᱚ ᱪᱟᱞᱟᱜᱼᱟᱭ 2500 ᱴᱟᱠᱟ᱾ ᱚᱱᱟ ᱥᱟᱶᱛᱮ ᱠᱮᱱᱫᱨᱚ ᱥᱚᱨᱠᱟᱨ ᱨᱮᱭᱟᱜ ᱡᱟᱦᱟᱸ ᱢᱟᱱᱥᱟ ᱢᱮᱱᱟᱜᱼᱟ, ᱚᱱᱟ ᱫᱚ ᱟᱯᱮ ᱫᱚ ᱵᱟᱲᱟᱭ ᱜᱮᱭᱟᱭ᱾ ᱟᱹᱫᱤᱵᱟᱹᱥᱤ ᱦᱚᱲ ᱨᱮᱭᱟᱜ ᱵᱟᱡᱩᱫ ᱠᱮᱱᱫᱨᱚ ᱥᱚᱨᱠᱟᱨ ᱥᱩᱱᱩᱢ ᱨᱮᱫᱚ ᱪᱮᱫ ᱦᱚᱸ ᱵᱟᱹᱱᱩᱭᱟ᱾ ᱟᱯᱮ ᱫᱚ ᱠᱟᱛᱷᱟ ᱵᱟᱲᱟᱭ ᱜᱮᱭᱟ ᱥᱮ ᱢᱚᱱᱤᱯᱩᱨ ᱨᱮ ᱟᱵᱚ ᱟᱹᱫᱤᱵᱟᱹᱥᱤ ᱦᱚᱲ ᱨᱮᱭᱟᱜ ᱥᱩᱢᱩᱝ ᱨᱮᱫᱚ ᱪᱮᱫ ᱦᱩᱭ ᱞᱮᱱᱟᱭ? ᱜᱚᱜᱚ ᱦᱚᱲ ᱥᱟᱶᱛᱮ ᱫᱚ ᱪᱮᱫ ᱞᱮᱠᱟ ᱫᱩᱨᱵᱮᱵᱚᱦᱟᱨ ᱦᱩᱭ ᱞᱮᱱᱟᱭ? ᱞᱮᱠᱤᱱ ᱚᱱᱟ ᱨᱟᱡᱽᱡᱚ ᱵᱷᱟᱨᱚᱛ ᱫᱤᱥᱚᱢ ᱨᱮᱭᱟᱜ ᱢᱤᱫᱴᱤᱡ ᱨᱟᱡᱽᱡᱚ ᱠᱟᱱᱟ, ᱡᱟᱦᱟᱸ ᱞᱮᱠᱟ ᱡᱷᱟᱲᱠᱷᱚᱸᱰ ᱦᱚᱸ ᱠᱟᱱ ᱜᱮᱭᱟᱭ, ᱞᱮᱠᱤᱱ ᱚᱱᱟ ᱦᱚᱸ, ᱚᱱᱟ ᱛᱟᱠᱞᱤᱯ, ᱚᱱᱟ ᱨᱟᱡᱽᱡᱚ ᱨᱮᱭᱟᱜ ᱟᱹᱫᱤᱵᱟᱹᱥᱤ ᱦᱚᱲ ᱨᱮᱭᱟᱜ ᱫᱟᱨᱫ ᱠᱚ ᱠᱮᱱᱫᱨᱚ ᱥᱚᱨᱠᱟᱨ ᱵᱩᱡᱷᱟᱹᱣ ᱦᱚᱸ ᱵᱟᱠᱚ ᱵᱩᱡᱷᱟᱹᱣ ᱞᱮᱫᱟ᱾ ᱟᱵᱚᱣᱟᱜ ᱟᱹᱫᱤᱵᱟᱹᱥᱤ ᱦᱚᱲ ᱪᱟᱦᱮ ᱢᱚᱫᱷᱭᱚ ᱯᱨᱚᱫᱮᱥ ᱨᱮ ᱛᱟᱦᱮᱱ, ᱪᱟᱦᱮ ᱨᱟᱡᱚᱥᱛᱷᱟᱱ ᱨᱮ ᱛᱟᱦᱮᱱ, ᱪᱟᱦᱮ ᱡᱟᱦᱟᱸ ᱫᱤᱥᱚᱢ ᱨᱮ ᱛᱟᱦᱮᱱ, ᱩᱱᱠᱩ ᱥᱟᱶᱛᱮ ᱱᱚᱣᱟ ᱵᱷᱮᱫᱽᱵᱷᱟᱣ ᱢᱮᱱᱟᱜ ᱜᱮᱭᱟ᱾ ᱚᱱᱟ ᱵᱷᱮᱫᱽᱵᱷᱟᱣ ᱛᱚ ᱢᱚᱱᱮ ᱨᱮ ᱛᱟᱦᱮᱱ ᱠᱟᱱᱟ᱾ ᱚᱱᱟ ᱪᱚᱞᱛᱮ ᱛᱮ ᱫᱟᱫᱟ ᱥᱚᱪᱚᱭ ᱫᱟᱭ ᱯᱟᱹᱦᱤᱞ ᱥᱤᱠᱥᱤᱛ ᱦᱩᱭᱩᱜ ᱞᱟᱹᱜᱤᱫ ᱢᱚᱪᱟ ᱨᱮ ᱠᱟᱛᱷᱟ ᱪᱮᱫ ᱞᱮᱠᱟ ᱫᱟᱲᱮ ᱟᱵᱚᱱ, ᱟᱵᱚᱣᱟᱜ ᱯᱮᱦᱪᱟᱱ, ᱟᱵᱚᱣᱟᱜ ᱦᱚᱨᱚᱜ ᱵᱟᱸᱫᱟ, ᱟᱵᱚᱣᱟᱜ ᱛᱮᱣᱦᱟᱨ, ᱡᱚᱢ ᱧᱩ ᱠᱚ ᱜᱚᱨᱚᱵ ᱛᱮ ᱢᱮᱛᱟᱭᱟᱵᱚᱱ ᱟᱵᱚ ᱫᱚ ᱟᱹᱫᱤᱵᱟᱹᱥᱤ ᱠᱟᱱ ᱜᱮᱭᱟ᱾ ᱟᱨ ᱱᱚᱣᱟ ᱟᱹᱫᱤᱵᱟᱹᱥᱤᱭᱟᱛ ᱨᱮᱭᱟᱜ ᱡᱟᱦᱟᱸ ᱜᱚᱨᱚᱵ ᱢᱮᱱᱟᱜᱼᱟ, ᱚᱱᱟ ᱫᱚ ᱢᱚᱱᱮ ᱨᱮ ᱪᱟᱦᱤᱭᱮ᱾ ᱚᱱᱟ ᱜᱚᱨᱚᱵ ᱛᱮ ᱢᱮᱛᱟᱭ ᱢᱮ ᱠᱤ ᱟᱵᱚ ᱫᱚ ᱡᱷᱟᱲᱠᱷᱚᱸᱰᱤ ᱠᱟᱱᱟ ᱵᱚᱱ, ᱟᱵᱚ ᱫᱚ ᱦᱚᱲ ᱠᱟᱱᱟ ᱵᱚᱱ, ᱟᱵᱚ ᱫᱚ ᱥᱟᱱᱛᱷᱟᱞ ᱠᱟᱱᱟ ᱵᱚᱱ᱾ बोलेंगे भैया, बोलेंगे। अभी हमारे समाज के लोग आए हुए हैं, थोड़ा इनसे हम रूबरू, बहुत इनको बताना चाहते हैं ᱠᱤ ᱪᱮᱫ ᱞᱮᱠᱟ ᱱᱚᱣᱟ ᱞᱟᱹᱲᱦᱟᱹᱭ ᱡᱟᱦᱟᱸ ᱫᱤᱥᱚᱢ ᱜᱩᱨᱩ ᱥᱤᱵᱩ ᱥᱚᱨᱮᱱ ᱟᱭᱩᱨ ᱛᱮ ᱟᱵᱚᱣᱟᱜ ᱯᱩᱨᱵᱚᱡᱽ ᱦᱚᱸ ᱞᱟᱹᱲᱦᱟᱹᱭ ᱞᱮᱱᱟ ᱵᱚᱱ, ᱱᱤᱛᱚᱜ ᱟᱯᱮᱭᱟᱜ ᱵᱮᱴᱟ ᱦᱚᱸ ᱞᱟᱹᱲᱦᱟᱹᱭ ᱠᱟᱱᱟ᱾ ᱟᱨ ᱟᱵᱚ ᱡᱷᱟᱲᱠᱷᱚᱸᱰ ᱨᱮᱭᱟᱜ ᱡᱟᱦᱟᱸ ᱵᱚᱠᱟᱭᱟ ᱢᱮᱱᱟᱜᱼᱟ 1,36,000 ᱠᱟᱨᱳᱲ, ᱚᱱᱟ ᱫᱚ ᱚᱠᱚᱭᱟᱜ ᱴᱟᱠᱟ ᱠᱟᱱᱟ? ᱚᱱᱟ ᱫᱚ ᱟᱯᱮᱭᱟᱜ ᱠᱟᱱ ᱜᱮᱭᱟ ᱜᱮ᱾ ᱚᱱᱟ ᱫᱚ ᱟᱯᱮᱭᱟᱜ ᱠᱟᱱ ᱜᱮᱭᱟ ᱜᱮ᱾ ᱟᱨ 1,36,000 ᱠᱟᱨᱳᱲ ᱟᱵᱚᱣᱟᱜ ᱦᱚᱠ ᱢᱮᱱᱟᱜᱼᱟ, ᱟᱵᱚᱣᱟᱜ ᱚᱫᱷᱤᱠᱟᱨ ᱢᱮᱱᱟᱜᱼᱟ᱾ ᱚᱱᱟ ᱥᱟᱶᱛᱮ ᱱᱚᱣᱟ ᱦᱤᱡᱩᱜ ᱪᱩᱱᱟᱣ ᱨᱮᱦᱚᱸ 20 ᱛᱟᱹᱨᱤᱠᱷ ᱱᱚᱣᱟ ᱜᱟᱸᱰᱮ ᱨᱮ ᱪᱩᱱᱟᱣ ᱢᱮᱱᱟᱜᱼᱟ᱾ ᱟᱯᱮ ᱠᱚ ᱥᱩᱢᱩᱝ ᱨᱮ ᱤᱧᱟᱹᱜ ᱱᱮᱦᱚᱨ ᱠᱟᱱᱟᱹᱧ, ᱟᱨᱫᱟᱥᱚᱜ ᱠᱟᱱᱟᱹᱧ, ᱡᱟᱦᱟᱸ ᱞᱮᱠᱟ ᱫᱩᱞᱟᱹᱲ ᱟᱯᱮ ᱱᱚᱣᱟ ᱪᱩᱱᱟᱣ ᱨᱮ ᱡᱤᱛᱟᱹᱣ ᱠᱟᱛᱮ ᱠᱮᱴᱮᱡ ᱠᱮᱫᱟ ᱡᱷᱟᱲᱠᱷᱚᱸᱰ ᱢᱩᱠᱛᱤ ᱢᱳᱨᱪᱟ, ᱱᱚᱣᱟ ᱟᱥᱟᱨ ᱟᱵᱚᱣᱟᱜ ᱯᱨᱚᱛᱤᱠ ᱠᱟᱱᱟ ᱞᱟᱹᱲᱦᱟᱹᱭ ᱨᱮᱭᱟᱜ᱾ ᱱᱚᱣᱟ ᱟᱥᱟᱨ ᱫᱚ ᱟᱵᱚᱣᱟᱜ ᱥᱚᱢᱢᱟᱱ ᱠᱟᱱ ᱜᱮᱭᱟ ᱫᱤᱥᱚᱢ ᱜᱩᱨᱩᱡᱤ ᱥᱤᱵᱩ ᱥᱚᱨᱮᱱ ᱨᱮᱭᱟᱜ᱾ ᱱᱚᱣᱟ ᱟᱥᱟᱨ ᱟᱵᱚᱣᱟᱜ ᱢᱚᱱᱮ ᱨᱮ ᱢᱮᱱᱟᱜᱼᱟ, ᱟᱵᱚᱣᱟᱜ ᱢᱟᱭᱟᱝ ᱨᱮ ᱢᱮᱱᱟᱜᱼᱟ᱾ ᱛᱚ ᱱᱚᱣᱟ ᱟᱯᱮ ᱠᱷᱟᱹᱞᱤ ᱫᱤᱥᱟᱹ ᱯᱮ᱾ ᱟᱨ ᱡᱟᱦᱟᱸ ᱟᱯᱮ ᱨᱮᱱ ᱵᱮᱴᱟ ᱞᱟᱹᱲᱦᱟᱹᱭ ᱠᱟᱱᱟᱭ ᱮᱠᱞᱟ ᱛᱮ, ᱚᱱᱟ ᱨᱮ ᱟᱯᱮᱭᱟᱜ ᱰᱷᱮᱨ ᱥᱟᱨᱟ ᱟᱥᱤᱨᱵᱟᱫᱽ ᱮᱢᱚᱜ ᱯᱮ᱾ ᱚᱱᱟ ᱞᱟᱹᱜᱤᱫ ᱜᱮ ᱟᱯᱮ ᱠᱚ ᱥᱩᱱᱩᱢ ᱨᱮ ᱦᱮᱡ ᱥᱮᱴᱮᱨ ᱟᱠᱟᱱᱤᱧ᱾ और आप सभी भैया जोहार। और आप सभी को ᱱᱚᱰᱮ ᱡᱟᱨᱣᱟ ᱟᱠᱟᱱ ᱤᱱᱟᱹ ᱜᱷᱟᱹᱲᱤ ᱤᱱᱟᱹ ᱵᱩᱨᱩ ᱛᱟᱞᱟᱨᱮ ᱫᱟᱜ ᱥᱩᱢᱩᱝ ᱨᱮ ᱟᱯᱮᱭᱟᱜ ᱱᱚᱣᱟ ᱢᱤᱴᱤᱝ ᱦᱩᱭᱩᱜ ᱠᱟᱱ ᱜᱮᱭᱟᱭ᱾ ᱡᱟᱦᱟᱸ ᱞᱮᱠᱟ ᱱᱚᱣᱟ ᱥᱳᱱᱟ ᱡᱷᱟᱲᱠᱷᱚᱸᱰ ᱢᱮᱱᱟᱜᱼᱟ, ᱟᱣ ᱢᱤᱫ ᱫᱷᱟᱣ ᱛᱮ ᱟᱵᱚ ᱟᱯᱮ ᱨᱮᱱ ᱵᱮᱴᱟ ᱢᱩᱠᱷᱭᱚᱢᱚᱱᱛᱨᱤ ᱵᱮᱱᱟᱣ ᱟᱵᱚᱱ᱾ ᱟᱨ ᱢᱤᱫᱴᱤᱡ ᱱᱟᱨᱟ ᱢᱮᱱᱟᱜᱼᱟ ᱱᱤᱛᱚᱜ, ᱥᱟᱶᱛᱮ ᱨᱚᱲ ᱟᱵᱚᱱ, ᱚᱱᱟ ᱫᱚ ᱦᱤᱱᱫᱤ ᱛᱮ ᱢᱮᱱᱟᱜᱼᱟ᱾ ᱪᱮᱫ ᱞᱮᱠᱟ? उसका हिंदी ट्रांसलेट आप करिए। एक ही नारा, हेमंत दोबारा। ᱢᱤᱫᱴᱟᱝ ᱜᱮ ᱱᱟᱨᱟ, ᱦᱮᱢᱚᱱᱛ, ᱟᱨᱦᱚᱸ ᱦᱮᱢᱚᱱᱛ ᱫᱟ᱾ हाँ, तो एक ही नारा। ᱟᱨᱦᱚᱸ ᱦᱮᱢᱚᱱᱛ ᱫᱟ᱾ हिंदी में ही कर लेते हैं। एक ही नारा, ᱦᱮᱢᱚᱱᱛ ᱫᱟ᱾ हेमंत दोबारा। ᱴᱷᱤᱠ ᱜᱮᱭᱟ?